ᱡᱚᱛᱚ ᱠᱚᱜᱮ ᱥᱟᱹᱜᱩᱱ ᱡᱚᱦᱟᱨ, ᱤᱧ ᱜᱮ ᱫᱚᱨᱥᱚᱱ᱾ ᱤᱧ ᱢᱟ ᱱᱟᱯᱟᱭ ᱜᱮ ᱢᱤᱱᱟᱹᱧᱟ, ᱟᱯᱮ ᱜᱮ ᱪᱮᱫ ᱞᱮᱠᱟ ᱢᱮᱱᱟᱜ ᱯᱮᱭᱟ? ᱛᱚ ᱛᱮᱦᱮᱧ ᱫᱚᱵᱚᱱ ᱜᱟᱞᱢᱟᱨᱟᱜᱼᱟ ᱢᱤᱫᱴᱮᱱ ᱥᱚᱝᱜᱚᱴᱷᱚᱱ ᱵᱟᱠᱷᱨᱟ ᱛᱮ, ᱡᱟᱦᱟᱸ ᱫᱚ ᱜᱟᱱᱰᱮ ᱯᱨᱚᱠᱷᱚᱸᱰ ᱨᱮᱱ ᱡᱩᱣᱟᱹᱱ ᱠᱚᱲᱟ ᱠᱚᱣᱟᱜ ᱠᱩᱨᱩᱢᱩᱴᱩ ᱛᱮ ᱢᱤᱫᱴᱮᱱ ᱥᱚᱝᱜᱚᱴᱷᱚᱱ ᱠᱚ ᱵᱮᱱᱟᱣ ᱟᱠᱟᱫ᱾ ᱚᱱᱟ ᱥᱚᱝᱜᱚᱴᱷᱚᱱ ᱨᱮᱱᱟᱜ ᱧᱩᱛᱩᱢ ᱫᱚᱠᱚ ᱫᱚᱦᱚ ᱠᱟᱫᱟ ᱟᱹᱫᱤᱵᱟᱹᱥᱤ ᱭᱩᱵᱟ ᱢᱚᱧᱪ᱾ ᱚᱱᱟ ᱥᱟᱭᱤᱰ ᱞᱟᱭᱤᱱ ᱥᱮ ᱱᱚᱣᱟ ᱨᱮ ᱢᱳᱵᱟᱭᱤᱞ ᱱᱚᱢᱵᱚᱨ ᱦᱟᱸᱜ ᱤᱭᱟᱹ᱾ ᱢᱳᱵᱟᱭᱤᱞ ᱱᱚᱢᱵᱚᱨ ᱤᱧ ᱵᱚᱭᱦᱟ ᱠᱟᱱ ᱜᱮᱭᱟ᱾ ᱪᱮᱫ ᱧᱩᱛᱩᱢ ᱛᱟᱢ? ᱥᱳᱱᱟᱞᱟᱞ᱾ ᱢᱳᱵᱟᱭᱤᱞ ᱱᱚᱢᱵᱚᱨ ᱞᱟᱹᱭ ᱢᱮᱥᱮ᱾ ᱠᱟᱹᱴᱤᱡ ᱠᱟᱱ ᱛᱤᱧᱟᱹ᱾ ᱠᱟᱹᱴᱤᱡ ᱵᱚᱭᱦᱟ ᱠᱟᱱᱟᱭ᱾ ᱦᱮᱸ, ᱢᱳᱵᱟᱭᱤᱞ ᱱᱚᱢᱵᱚᱨ ᱞᱟᱹᱭ ᱢᱮᱥᱮ᱾ ᱤᱧᱟᱹᱜ 9334᱾ 9334᱾ 855687᱾ 85᱾ 5687᱾ 56 87᱾ 87᱾ ᱩᱱᱤ ᱨᱩᱯᱮᱥ ᱫᱚᱭ ᱡᱩᱲᱟᱹᱣ ᱠᱟᱱ ᱜᱮᱭᱟ ᱮᱱᱛᱮ ᱩᱱᱤ ᱫᱚ᱾ ᱨᱩᱯᱮᱥ ᱢᱮᱱᱟᱭ ᱠᱟᱫᱟ, ᱪᱷᱳᱴᱩ ᱞᱟᱞ ᱢᱮᱱᱟᱭ ᱠᱟᱫᱮᱭᱟ, ᱵᱟᱱᱟᱨ᱾ ᱦᱮᱸ, ᱵᱟᱱᱟᱨ ᱟᱢ ᱵᱚᱭᱦᱟ ᱠᱟᱱ ᱜᱮᱭᱟ᱾ ᱜᱟᱹᱧᱡᱽᱞᱟᱹᱭᱤᱡ ᱠᱟᱱ ᱛᱟᱞᱮᱭᱟ ᱨᱩᱯᱮᱥ ᱠᱟᱹᱴᱤᱡ᱾ ᱦᱮᱸ, ᱩᱱᱠᱤᱱ ᱵᱟᱱᱟᱨ ᱡᱩᱲᱟᱹᱣ ᱠᱟᱱ ᱜᱮᱭᱟ᱾ ᱟᱪᱪᱷᱟ, ᱟᱪᱪᱷᱟ, ᱦᱮᱸ, ᱵᱩᱡᱽ ᱠᱮᱫᱟᱹᱧ᱾ ᱚᱱᱟ ᱥᱩᱪᱤ ᱛᱷᱚᱲᱟ ᱛᱷᱚᱲᱟᱢ ᱵᱩᱡᱽ ᱠᱮᱫᱟ ᱵᱟᱝ? ᱦᱮᱸ, ᱵᱩᱡᱽ ᱠᱮᱫᱟᱹᱧ ᱛᱷᱚᱲᱟ ᱛᱷᱚᱲᱟ᱾ ᱛᱷᱚᱲᱟ ᱛᱷᱚᱲᱟᱧ ᱵᱩᱡᱽ ᱠᱮᱫᱟᱹᱧ᱾ ᱦᱳᱭ, ᱚᱱᱟ ᱠᱟᱱ ᱜᱮᱭᱟ᱾ ᱟᱨ ᱛᱮᱦᱮᱧ ᱱᱚᱰᱮ ᱟᱫᱚ ᱪᱮᱫ ᱪᱤᱠᱟᱹᱭᱟᱢ ᱢᱚᱱᱮ ᱠᱟᱱᱟ, ᱛᱷᱚᱲᱟ ᱫᱩᱠ ᱦᱩᱭᱮᱱ ᱛᱮ᱾ ᱦᱮᱸ᱾ ᱚᱱᱟ ᱤᱭᱠᱟᱹ ᱛᱮᱠᱚ ᱥᱟᱱᱟᱢ ᱠᱚ ᱪᱟᱞᱟᱣ ᱮᱱᱟ, ᱵᱟᱠᱷᱟᱱ ᱱᱚᱣᱟ ᱠᱟᱱᱟᱭ᱾ ᱱᱚᱣᱟ ᱫᱚ ᱯᱷᱤᱞᱦᱟᱞ ᱡᱮᱭᱥᱮ ᱢᱟᱱ ᱞᱤᱭᱮ 500 ᱢᱮᱢᱵᱟᱨ ᱦᱟᱹᱵᱤᱡ ᱫᱚ ᱨᱮᱡᱤᱥᱴᱨᱮᱥᱚᱱ ᱯᱷᱤ ᱫᱚ ᱵᱟᱝ ᱞᱟᱜᱟᱜᱼᱟ, ᱴᱷᱤᱠ ᱜᱮᱭᱟ᱾ ᱤᱥᱠᱮ ᱵᱟᱫ 500 ᱢᱮᱢᱵᱟᱨ ᱡᱮᱭᱥᱮ ᱛᱟᱵᱚ ᱟᱠᱚ, ᱤᱥᱠᱮ ᱵᱟᱫ ᱛᱮᱫᱚ ᱢᱟᱱᱮ ᱛᱚ ᱛᱮᱦᱮᱧᱟᱜ ᱰᱮᱴ ᱨᱮ ᱱᱚᱣᱟ ᱥᱚᱝᱜᱚᱴᱷᱚᱱ ᱨᱮᱱᱟᱜ ᱵᱳᱭᱴᱷᱚᱠ ᱛᱟᱦᱮᱸ ᱠᱟᱱᱟ᱾ ᱛᱚ ᱵᱳᱭᱴᱷᱚᱠ ᱤᱧ ᱪᱟᱞᱟᱣ ᱦᱮᱡ ᱮᱱᱟ᱾ ᱛᱚ ᱠᱳᱭ ᱠᱷᱟᱥ ᱦᱚᱲ ᱫᱚ ᱵᱟᱠᱚ ᱡᱚᱢᱟ ᱞᱮᱱᱟ, ᱯᱟᱸᱪ ᱪᱷᱚ ᱦᱚᱲ ᱞᱮ ᱡᱚᱢᱟ ᱞᱮᱱᱟ᱾ ᱛᱚ ᱱᱚᱣᱟ ᱵᱳᱭᱴᱷᱚᱠ ᱨᱮᱱᱟᱜ ᱟᱜᱮ ᱪᱟᱞᱟᱣ ᱠᱟᱛᱮ ᱪᱮᱫ ᱯᱨᱚᱥᱮᱥ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱚᱱᱟ ᱦᱤᱡᱩᱜ ᱠᱟᱱ ᱥᱚᱢᱚᱭ ᱜᱮ ᱞᱟᱹᱭ ᱫᱟᱲᱮᱭᱟᱜᱼᱟ᱾ ᱛᱚ ᱟᱜᱽᱞᱟ ᱵᱳᱭᱴᱷᱚᱠ ᱠᱚ ᱫᱚᱦᱚᱭ ᱠᱷᱟᱡ ᱛᱚ ᱦᱩᱭ ᱫᱟᱲᱮᱭᱟᱜ ᱠᱷᱟᱱ ᱚᱱᱟ ᱦᱚᱸᱧ ᱮᱴᱮᱱᱰ ᱠᱟᱛᱮᱧ ᱧᱮᱞ ᱞᱮᱜᱟᱭᱟ ᱪᱮᱫ ᱞᱮᱠᱟ ᱦᱩᱭᱩᱜ ᱠᱟᱱᱟ᱾ ᱛᱚ ᱱᱚᱣᱟ ᱨᱮᱱᱟᱜ ᱩᱫᱽᱫᱮᱥ ᱫᱚ ᱥᱣᱚᱨᱳᱡᱽᱜᱟᱨ ᱵᱟᱨᱮᱛᱮ ᱢᱮᱱᱟᱜᱼᱟ᱾ ᱛᱚ ᱥᱣᱚᱨᱳᱡᱽᱜᱟᱨ ᱵᱟᱠᱷᱨᱟ ᱛᱮᱜᱮ ᱱᱚᱣᱟ ᱥᱚᱝᱜᱚᱴᱷᱚᱱ ᱵᱮᱱᱟᱣ ᱦᱩᱭ ᱠᱟᱱᱟ᱾ ᱛᱚ ᱟᱜᱮ ᱪᱟᱞᱟᱣ ᱛᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱦᱚᱲ ᱠᱚ ᱥᱟᱯᱳᱨᱴ ᱠᱚ ᱮᱢᱟᱜ ᱠᱟᱱᱟ, ᱦᱚᱲ ᱠᱚ ᱠᱩᱥᱤᱭᱟᱜ ᱠᱟᱱᱟ ᱥᱮ ᱵᱟᱠᱚ ᱠᱩᱥᱤᱭᱟᱜ ᱠᱟᱱᱟ, ᱛᱚ ᱦᱤᱡᱩᱜ ᱠᱟᱱ ᱥᱚᱢᱚᱭ ᱜᱮ ᱱᱚᱣᱟ ᱫᱚᱭ ᱞᱟᱹᱭᱟ᱾ ᱛᱚ ᱚᱱᱠᱟ ᱜᱮ ᱵᱟᱱᱟ ᱦᱚᱲ ᱛᱟᱦᱮᱱ ᱯᱮ, ᱡᱩᱫᱤ ᱟᱜᱽᱞᱟ ᱵᱳᱭᱴᱷᱚᱠ ᱨᱤᱧ ᱮᱴᱮᱱᱰ ᱠᱷᱟᱡ ᱛᱮ ᱠᱩᱪ ᱱᱟ ᱠᱩᱪ ᱚᱱᱟ ᱵᱟᱠᱷᱨᱟ ᱛᱮᱧ ᱞᱟᱹᱭ ᱥᱚᱫᱚᱨᱟ᱾ ᱢᱟ ᱛᱟᱦᱚᱞᱮ ᱛᱮᱦᱮᱧ ᱫᱚ ᱤᱱᱟᱹᱜ ᱫᱷᱟᱹᱵᱤᱡ ᱜᱮ᱾